ᱵᱟᱝᱞᱟᱛᱮ ᱢᱤᱫᱴᱟᱝ ᱠᱟᱛᱷᱟ ᱢᱮᱱᱟᱜᱼᱟ, ᱜᱷᱚᱨᱮ ᱥᱚᱛᱨᱩ ᱵᱤᱵᱷᱤᱥᱚᱱ, ᱢᱮᱱᱫᱚ ᱟᱯᱱᱟᱨᱟᱜ ᱱᱤᱡᱮᱨᱟᱜ ᱜᱷᱟᱨᱚᱸᱡᱽ ᱨᱮᱱ ᱦᱚᱲ ᱟᱢᱤᱡ ᱵᱟᱹᱭᱨᱤ ᱥᱟᱞᱟᱜ ᱢᱮᱥᱟ ᱠᱟᱛᱮ ᱟᱢᱜᱮ ᱮᱴᱟᱠ ᱢᱮᱭᱟ᱾ ᱨᱟᱢᱟᱭᱚᱱ ᱨᱮ ᱨᱟᱵᱚᱱ ᱵᱚᱠᱚᱛ ᱵᱤᱵᱷᱤᱥᱚᱱ ᱨᱟᱢ ᱥᱟᱶᱛᱮ ᱢᱮᱥᱟ ᱠᱟᱛᱮ ᱱᱤᱡᱮᱨᱤᱡ ᱫᱟᱫᱟᱭ ᱵᱚᱫᱷ ᱦᱚᱪᱚ ᱞᱮᱫᱮ ᱛᱟᱦᱮᱱᱟ᱾ ᱥᱮᱢ ᱚᱱᱠᱟᱜᱮ ᱥᱟᱱᱛᱟᱲ ᱨᱮᱱ ᱵᱟᱹᱭᱨᱤ, ᱞᱮᱱᱰ ᱢᱟᱯᱷᱤᱭᱟ, ᱯᱚᱞᱤᱴᱤᱥᱤᱭᱟᱱᱥ ᱠᱚ ᱵᱟᱲᱟᱭᱟ ᱡᱮ ᱥᱟᱱᱛᱟᱲ ᱠᱚᱣᱟᱜ ᱠᱷᱚᱛᱤ, ᱚᱛ ᱦᱟᱥᱟ, ᱵᱷᱤᱴᱟᱹᱢᱟᱹᱴᱤ ᱡᱚᱵᱚᱨ ᱫᱚᱠᱷᱚᱞ ᱞᱟᱹᱜᱤᱫ ᱮᱴᱟᱜ ᱦᱚᱲ ᱫᱚ ᱵᱟᱝ, ᱟᱠᱚᱨᱮᱱ ᱦᱚᱲ ᱜᱮ ᱞᱤᱞᱪᱟᱹᱣ ᱠᱟᱛᱮ ᱛᱟᱯᱟᱢ ᱦᱚᱪᱚ ᱠᱚ ᱦᱩᱭᱩᱜᱼᱟ᱾ ᱟᱨ ᱱᱚᱝᱠᱟᱱ ᱥᱟᱹᱨᱤ ᱪᱤᱛᱟᱹᱨ ᱜᱮ ᱧᱮᱞ ᱧᱟᱢ ᱮᱱᱟ ᱦᱚᱞᱟ 23 ᱡᱩᱱ 2025 ᱦᱤᱞᱳᱜ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱨᱮ ᱢᱮᱱᱟᱜ ᱟᱠᱟᱫ ᱠᱷᱮᱨᱣᱟᱲ ᱠᱚᱣᱟᱜ ᱤᱢᱳᱥᱚᱱ ᱟᱡᱚᱫᱤᱭᱟᱹ ᱵᱩᱨᱩ ᱨᱮᱱᱟᱜ ᱢᱟᱛᱠᱚᱢᱰᱤ ᱟᱛᱳ ᱨᱮ᱾ ᱚᱛ ᱦᱟᱥᱟ ᱤᱫᱤ ᱠᱟᱛᱮ ᱵᱟᱨᱭᱟ ᱟᱹᱫᱤᱵᱟᱹᱥᱤ ᱜᱟᱶᱛᱟ ᱵᱷᱤᱛᱤᱨ ᱨᱮᱜᱮ ᱮᱯᱮᱨᱦᱮᱸᱰᱮᱡ ᱨᱟᱯᱟᱪᱟᱜ ᱦᱩᱭ ᱞᱮᱱᱟ᱾ ᱢᱤᱫᱴᱟᱝ ᱜᱟᱶᱛᱟ ᱫᱚ ᱚᱡᱳᱫᱽᱫᱷᱟ ᱩᱱᱱᱚᱭᱚᱱ ᱠᱚᱢᱤᱴᱤ, ᱡᱟᱦᱟᱸᱭ ᱫᱚ ᱨᱩᱞᱤᱝ ᱯᱟᱨᱴᱤ ᱫᱟᱨᱟᱭ ᱛᱮ ᱠᱚᱱᱴᱨᱳᱞᱚᱜ ᱠᱟᱱᱟ, ᱟᱨ ᱢᱤᱫᱴᱟᱝ ᱫᱚ ᱵᱚᱱᱟᱫᱷᱤᱠᱟᱨ ᱠᱚᱢᱤᱴᱤ, ᱡᱟᱦᱟᱸᱭ ᱠᱚᱢᱤᱴᱤ ᱫᱚ ᱯᱷᱚᱨᱮᱥᱴ ᱨᱟᱭᱤᱴ ᱮᱠᱴ, ᱟᱹᱫᱤᱵᱟᱹᱥᱤ ᱠᱚ ᱤᱞᱤᱜᱟᱞᱤ ᱰᱤᱥᱯᱞᱮᱥᱰ ᱞᱮᱱᱰ ᱨᱮᱱᱟᱜ ᱨᱟᱭᱤᱴᱥ ᱤᱫᱤ ᱠᱟᱛᱮ ᱠᱚᱱᱴᱤᱱᱤᱭᱟᱥᱞᱤ ᱥᱚᱨᱠᱟᱨᱟᱜ ᱮᱜᱮᱱᱥᱴ ᱨᱮᱠᱚ ᱞᱟᱹᱲᱦᱟᱹᱭ ᱠᱟᱱᱟ᱾ ᱟᱡᱚᱫᱤᱭᱟᱹ ᱵᱩᱨᱩ ᱨᱮᱱᱟᱜ ᱢᱤᱫᱴᱟᱝ ᱯᱟᱨᱴ ᱢᱚᱭᱩᱨ ᱯᱟᱦᱟᱲ, ᱚᱸᱰᱮᱱᱟᱜ ᱯᱟᱨᱠᱤᱝ ᱮᱨᱤᱭᱟ ᱥᱩᱨ ᱨᱮᱜᱮ ᱢᱤᱫ ᱨᱟᱭᱟᱛᱚ ᱞᱮᱱᱰ ᱨᱮ ᱡᱳᱨ ᱠᱟᱛᱮ ᱢᱩᱴᱷᱟᱹᱱ ᱤᱱᱥᱴᱚᱞᱮᱥᱚᱱ ᱨᱮᱱᱟᱜ ᱠᱟᱹᱢᱤᱭᱮᱫ ᱛᱟᱦᱮᱱᱟᱠᱚ᱾ ᱵᱟᱲᱟᱭ ᱧᱟᱢᱚᱜ ᱠᱟᱱᱟ, ᱚᱱᱟ ᱡᱟᱭᱜᱟ ᱨᱮᱱ ᱳᱱᱟᱨ ᱥᱩᱵᱷᱟᱥ ᱴᱩᱰᱩ, ᱡᱟᱦᱟᱸᱭ ᱫᱚ ᱢᱟᱛᱠᱚᱢᱰᱤ ᱟᱛᱳ ᱨᱮᱱ ᱠᱟᱱᱟᱭ, ᱩᱱᱤ ᱫᱚ ᱟᱹᱰᱤ ᱫᱤᱱ ᱠᱷᱚᱱ ᱜᱮ ᱚᱱᱟ ᱦᱟᱥᱟ ᱨᱮ ᱪᱟᱥᱮᱫ ᱛᱟᱦᱮᱱᱟᱭ᱾ ᱛᱚᱠᱷᱚᱱ ᱜᱮ ᱟᱛᱳ ᱨᱮᱱ ᱦᱚᱲ ᱠᱩᱠᱞᱤ ᱠᱚ ᱨᱟᱠᱟᱵ ᱞᱮᱫᱟ, ᱪᱮᱫᱟᱜ ᱜᱨᱟᱢ ᱥᱚᱵᱷᱟ ᱟᱨ ᱞᱮᱱᱰ ᱳᱱᱟᱨ ᱴᱷᱮᱱ ᱯᱟᱨᱢᱤᱥᱚᱱ ᱵᱟᱝ ᱦᱟᱛᱟᱣ ᱠᱟᱛᱮ ᱜᱮ ᱢᱩᱴᱷᱟᱹᱱ ᱯᱮ ᱵᱟᱹᱭᱥᱟᱹᱣ ᱮᱫᱟ? ᱥᱮ ᱚᱠᱚᱭᱟᱜ ᱢᱩᱴᱷᱟᱹᱱ ᱜᱮᱯᱮ ᱵᱟᱹᱭᱥᱟᱹᱣ ᱮᱫᱟ? ᱠᱚᱥᱪᱮᱱ ᱨᱮᱱᱟᱜ ᱟᱱᱥᱟᱨ ᱵᱩᱴᱟᱹ ᱥᱟᱺᱦᱤᱡ ᱵᱟᱝ ᱮᱢ ᱠᱟᱛᱮ ᱜᱮ ᱟᱡᱚᱫᱤᱭᱟᱹ ᱩᱱᱱᱚᱭᱚᱱ ᱠᱚᱢᱤᱴᱤ ᱨᱮᱱ ᱦᱚᱲ, ᱡᱟᱦᱟᱸ ᱠᱚᱢᱤᱴᱤ ᱫᱚ ᱨᱟᱡᱽᱱᱳᱭᱛᱤᱠ ᱫᱚᱞ ᱫᱟᱨᱟ ᱠᱚᱱᱴᱨᱳᱞᱚᱜ ᱠᱟᱱᱟ, ᱩᱱᱠᱩ ᱟᱛᱳ ᱨᱮᱱ ᱦᱚᱲ ᱠᱚ ᱥᱟᱶ ᱨᱟᱯᱟᱪᱟᱜ ᱫᱟᱞ ᱫᱟᱯᱟᱞ ᱠᱚ ᱮᱦᱚᱵ ᱞᱮᱫᱟ᱾ ᱡᱚᱛᱚ ᱠᱷᱚᱱ ᱦᱟᱦᱟᱲᱟᱜ ᱫᱚ ᱩᱱᱜᱮ ᱵᱩᱡᱽ ᱧᱟᱢ ᱮᱱᱟ, ᱡᱚᱠᱷᱚᱱ ᱵᱟᱲᱟᱭ ᱧᱟᱢ ᱮᱱᱟ ᱡᱮ ᱚᱱᱟ ᱥᱯᱚᱴ ᱨᱮ ᱯᱩᱞᱤᱥ ᱠᱚ ᱛᱟᱦᱮᱸ ᱞᱮᱱᱟ᱾ ᱩᱱᱠᱩ ᱫᱚ ᱛᱤᱸᱜᱩ ᱠᱟᱛᱮ ᱵᱟᱨᱭᱟ ᱟᱹᱫᱤᱵᱟᱹᱥᱤ ᱥᱚᱝᱜᱚᱴᱷᱚᱱ ᱢᱩᱫᱽᱨᱮ ᱠᱚᱱᱯᱷᱞᱤᱠᱴ ᱦᱩᱭᱩᱜ ᱠᱟᱱ ᱨᱮᱦᱚᱸ ᱛᱤᱸᱜᱩ ᱛᱤᱸᱜᱩ ᱠᱚ ᱧᱮᱞᱮᱫ ᱛᱟᱦᱮᱱᱟ᱾ ᱛᱟᱭᱚᱢ ᱛᱮ ᱵᱟᱲᱟᱭ ᱧᱟᱢ ᱮᱱᱟ ᱡᱮ ᱯᱩᱞᱤᱥ ᱛᱩᱨᱩᱭ ᱜᱚᱴᱟᱝ ᱥᱟᱱᱛᱟᱞ ᱠᱚ ᱮᱨᱮᱥᱴ ᱟᱠᱟᱫ ᱠᱚᱣᱟ, ᱡᱟᱦᱟᱸᱭ ᱠᱚᱫᱚ ᱡᱷᱚᱛᱚ ᱜᱮ ᱜᱨᱟᱢ ᱥᱚᱵᱷᱟ ᱨᱮᱱ ᱢᱮᱢᱵᱟᱨ, ᱵᱚᱱᱟᱫᱷᱤᱠᱟᱨ ᱠᱚᱢᱤᱴᱤ ᱨᱮᱱ ᱢᱮᱢᱵᱟᱨ, ᱟᱛᱳ ᱨᱮᱱ ᱦᱚᱲ, ᱞᱮᱱᱰ ᱳᱱᱟᱨ ᱮᱢᱟᱱ ᱠᱚ ᱛᱟᱦᱮᱸ ᱞᱮᱱᱟ᱾ ᱱᱤᱛᱚᱝ ᱱᱚᱜᱼᱚᱭ ᱥᱮᱛᱟᱜ ᱜᱚᱴᱟ ᱧᱤᱫᱟᱹ ᱛᱟᱺᱜᱤ ᱛᱟᱲᱟ ᱠᱟᱛᱮ ᱱᱚᱜᱼᱚᱭ ᱥᱮᱛᱟᱜ ᱟᱠᱟᱱᱟ᱾ ᱱᱚᱜᱼᱚᱭ ᱦᱚᱞᱟ ᱡᱟᱦᱟᱸᱭ ᱟᱵᱚᱨᱮᱱ ᱞᱟᱣᱲᱤᱭᱟ ᱠᱚᱠᱚ ᱥᱟᱵ ᱞᱮᱫ ᱠᱚᱣᱟ, ᱩᱱᱠᱩ ᱠᱚ ᱟᱛᱮ ᱩᱰᱩᱝ ᱠᱟᱛᱮ ᱱᱚᱜᱼᱚᱭ ᱵᱟᱜᱽᱢᱩᱱᱰᱤ ᱛᱷᱟᱱᱟ ᱠᱷᱚᱱ ᱱᱤᱛᱚᱝ ᱩᱰᱩᱝ ᱦᱩᱭᱩᱜ ᱠᱟᱱᱟ᱾ ᱱᱤᱛᱚᱝ ᱥᱮᱛᱟᱜ 6ᱴᱟ᱾ ᱛᱮ ᱦᱳᱞ ᱱᱟᱭᱤᱴ ᱵᱟᱜᱽᱢᱩᱱᱰᱤ ᱯᱩᱞᱤᱥ ᱥᱴᱮᱥᱚᱱ ᱠᱚ ᱜᱷᱮᱨᱟᱣ ᱞᱮᱫᱟ ᱢᱟᱛᱠᱚᱢᱰᱤ ᱟᱛᱳ ᱨᱮᱱ ᱦᱩᱞᱜᱟᱹᱨᱤᱭᱟᱹ ᱵᱚᱭᱦᱟ ᱢᱤᱥᱤ ᱠᱚ᱾ ᱯᱷᱟᱭᱱᱟᱞᱤ ᱛᱮᱦᱮᱧ ᱥᱮᱛᱟᱜ ᱠᱷᱚᱵᱚᱨ ᱧᱟᱢ ᱮᱱᱟ, ᱨᱟᱡᱮᱱ, ᱥᱩᱯᱮᱱ, ᱵᱩᱞᱟᱱ ᱮᱢᱟᱱ ᱟᱹᱫᱤᱵᱟᱹᱥᱤ ᱯᱨᱚᱠᱨᱤᱛᱤ ᱵᱟᱧᱪᱟᱣ ᱢᱚᱧᱪᱚ ᱨᱮᱱ ᱢᱮᱢᱵᱟᱨᱥ ᱠᱚ ᱥᱮᱱ ᱠᱟᱛᱮ ᱩᱱᱠᱩ ᱛᱩᱨᱩᱭ ᱜᱚᱴᱟᱝ ᱦᱚᱲ ᱠᱚ ᱟᱲᱟᱜ ᱦᱚᱴᱚ ᱠᱮᱫ ᱠᱚᱣᱟ᱾ ᱢᱤᱫᱴᱟᱝ ᱠᱩᱠᱞᱤ ᱱᱤᱛᱚᱜ ᱦᱚᱸ ᱵᱚᱦᱚᱜ ᱨᱮ ᱜᱩᱨᱞᱟᱹᱣ ᱵᱟᱲᱟᱭ ᱠᱟᱱᱟ, ᱯᱩᱞᱤᱥ ᱪᱮᱫᱟᱜ ᱚᱡᱳᱫᱽᱫᱷᱟ ᱩᱱᱱᱚᱭᱚᱱ ᱠᱚᱢᱤᱴᱤ ᱨᱮᱱ ᱢᱤᱫ ᱦᱚᱲ ᱦᱚᱸ ᱵᱟᱝ ᱠᱚ ᱮᱨᱮᱥᱴ ᱞᱮᱫ? ᱱᱩᱠᱩ ᱦᱚᱸᱛᱚ ᱞᱚ ᱮᱱᱰ ᱚᱨᱰᱟᱨ ᱠᱚ ᱵᱷᱟᱭᱳᱞᱮᱱᱥ ᱞᱮᱫᱟ᱾ ᱥᱮ ᱱᱚᱣᱟ ᱠᱚᱢᱤᱴᱤ ᱫᱚ ᱨᱩᱞᱤᱝ ᱯᱟᱨᱴᱤ ᱨᱮᱱ ᱫᱟᱨᱟᱭ ᱛᱮ ᱠᱚᱱᱴᱨᱳᱞᱚᱜ ᱠᱟᱱᱛᱮ ᱥᱟᱛ ᱠᱷᱩᱱ? ᱱᱤᱛᱚᱜ ᱦᱚᱸ ᱡᱩᱫᱤ ᱟᱹᱫᱤᱢ ᱠᱷᱮᱨᱣᱟᱞ ᱵᱟᱢ ᱵᱩᱡᱷᱟᱹᱣᱮᱫᱟ ᱡᱮ ᱚᱠᱟ ᱞᱮᱠᱟ ᱠᱟᱛᱮ ᱥᱟᱱᱛᱟᱲ ᱥᱟᱱᱛᱟᱲ ᱠᱚ ᱛᱩᱯᱩᱫ ᱦᱚᱪᱚᱭᱮᱫ ᱵᱚᱱᱟ, ᱠᱷᱚᱛᱤ ᱫᱚ ᱚᱠᱚᱭᱟᱜ ᱦᱩᱭᱩᱜ ᱠᱟᱱᱟ, ᱟᱵᱚᱣᱟᱜ ᱥᱮ ᱫᱤᱠᱩᱣᱟᱜ? ᱟᱢ ᱫᱚ ᱟᱹᱫᱤᱢ ᱟᱢᱟᱜ ᱡᱟᱭᱜᱟ ᱞᱟᱹᱜᱤᱫ ᱛᱟᱯᱟᱢ ᱜᱩᱡᱩᱜ ᱢᱮ᱾ ᱚᱱᱟ ᱛᱟᱭᱚᱢ ᱟᱢᱟᱜ ᱚᱱᱟ ᱡᱟᱭᱜᱟ ᱨᱮ ᱠᱳᱞᱠᱟᱛᱟ ᱨᱮᱱ ᱫᱤᱠᱩ ᱦᱮᱡ ᱠᱟᱛᱮ ᱦᱳᱴᱮᱞ, ᱦᱳᱢᱥᱴᱮ, ᱨᱮᱥᱴᱩᱨᱮᱱᱴ ᱵᱮᱱᱟᱣ ᱠᱟᱛᱮ ᱞᱟᱠᱷ ᱞᱟᱠᱷ ᱴᱟᱠᱟ ᱠᱚ ᱤᱱᱠᱟᱢ ᱡᱚᱝᱟ᱾ ᱵᱩᱡᱽ ᱠᱷᱟᱱ ᱵᱩᱡᱽ ᱢᱮ ᱟᱨ ᱵᱟᱝᱠᱷᱟᱱ ᱞᱚᱦᱚᱢᱚᱜ ᱢᱮ᱾